ᱱᱤᱭᱟᱹ ᱫᱚ ᱦᱩᱭᱩᱜ ᱠᱟᱱᱟ ᱵᱷᱮᱫᱤᱭᱟ ᱜᱩᱥᱠᱟᱨᱟ ᱨᱳᱰ᱾ ᱟᱨ ᱱᱚᱰᱮ ᱫᱚ ᱵᱷᱮᱫᱤᱭᱟ ᱨᱮᱭᱟᱜ ᱚᱱᱟ ᱯᱷᱞᱟᱭ ᱳᱵᱷᱟᱨ ᱠᱚ ᱡᱩᱛᱮᱫ ᱠᱟᱱᱟ᱾ ᱰᱟᱦᱟᱨ ᱦᱚᱸ ᱟᱹᱰᱤ ᱵᱟᱹᱲᱤᱡ ᱜᱮᱭᱟ᱾ ᱦᱟᱱᱮ ᱥᱟᱭᱤᱰ ᱥᱟᱭᱤᱰ ᱛᱮ ᱯᱷᱞᱟᱭ ᱳᱵᱷᱟᱨ ᱨᱮᱭᱟᱜ ᱪᱤᱛᱨᱚ ᱧᱮᱞ ᱧᱟᱢᱚᱜ ᱠᱟᱱᱟ᱾ ᱱᱚᱜᱼᱚᱭ ᱯᱷᱞᱟᱭ ᱳᱵᱷᱟᱨ ᱠᱚ ᱡᱩᱛ ᱮᱫᱟ, ᱚᱱᱟ ᱠᱚ ᱟᱹᱰᱤ ᱞᱚᱜᱚᱱ ᱠᱟᱹᱢᱤ ᱪᱟᱞᱟᱜ ᱠᱟᱱᱟ᱾ ᱟᱨ ᱢᱚᱴᱟᱢᱩᱴᱤ 1 ᱵᱚᱪᱷᱚᱨ ᱱᱤᱭᱟᱹ ᱵᱨᱤᱡᱽ ᱫᱚ ᱠᱚᱢᱯᱞᱤᱴᱚᱜᱼᱟ ᱦᱟᱸᱜ ᱯᱟᱥᱮᱡ ᱢᱚᱱᱮ ᱦᱩᱭᱩᱜ ᱠᱟᱱᱟ, ᱡᱟ ᱡᱳᱨᱫᱟᱨ ᱞᱟᱜᱟᱣ ᱠᱟᱱᱟ ᱠᱟᱹᱢᱤ᱾ ᱤᱧ ᱜᱮ ᱦᱚᱨᱤ ᱦᱟᱸᱥᱫᱟ, ᱮᱭᱤᱪ ᱡᱮ ᱦᱟᱸᱥᱫᱟ ᱵᱞᱚᱜ ᱤᱭᱩᱴᱩᱵᱽ ᱪᱮᱱᱮᱞ ᱯᱟᱦᱴᱟ ᱠᱷᱚᱱ ᱡᱚᱛᱚ ᱠᱚᱜᱮ ᱡᱚᱦᱟᱨ᱾ ᱟᱨ ᱛᱮᱦᱮᱧ ᱫᱚ ᱦᱮᱡ ᱦᱩᱭ ᱠᱟᱱᱟ ᱜᱳᱯᱟᱞᱜᱚᱸᱡᱽ, ᱱᱚᱣᱟ ᱫᱚ ᱦᱩᱭᱩᱜ ᱠᱟᱱᱟ ᱟᱣᱩᱥᱜᱨᱟᱢ ᱛᱷᱟᱱᱟ, ᱟᱞᱤᱯᱱᱚᱜᱚᱨ, ᱵᱚᱨᱫᱷᱚᱢᱟᱱ ᱡᱮᱞᱟ᱾ ᱱᱚᱰᱮ ᱦᱮᱡ ᱨᱮᱭᱟᱜ ᱩᱫᱽᱫᱮᱥᱥᱚ ᱫᱚ ᱦᱩᱭᱩᱜ ᱠᱟᱱᱟ ᱛᱮᱦᱮᱧ ᱯᱷᱩᱴᱵᱚᱞ ᱮᱱᱮᱡ ᱦᱮᱡ ᱠᱟᱱᱟᱞᱮ᱾ ᱟᱫᱚ ᱤᱧ ᱦᱚᱧ ᱦᱮᱡ ᱥᱟᱸᱜᱟᱣ ᱠᱟᱱᱟ ᱠᱚᱲᱟ ᱠᱚ ᱥᱟᱛᱮᱜ᱾ ᱟᱨ ᱱᱤᱛᱚᱝ ᱫᱚ ᱱᱚᱜᱼᱚᱭ ᱵᱟᱹᱭᱦᱟᱹᱲ ᱥᱮᱫ ᱛᱷᱚᱲᱟᱧ ᱦᱮᱡ ᱠᱟᱱᱟ᱾ ᱟᱫᱚ ᱱᱚᱜᱼᱚᱭ ᱢᱟᱭᱤᱠ ᱠᱚᱯᱮ ᱟᱸᱡᱚᱢᱮᱫ ᱠᱟᱱ ᱜᱮᱭᱟ, ᱱᱚᱣᱟ ᱫᱚ ᱵᱚᱞ ᱮᱱᱮᱡ ᱴᱟᱺᱰᱤ ᱥᱮᱫ ᱨᱮ ᱦᱩᱭᱩᱜ ᱠᱟᱱᱟ᱾ ᱵᱚᱞ ᱮᱱᱮᱡ ᱨᱮᱭᱟᱜ ᱛᱷᱚᱲᱟ ᱠᱷᱮᱞᱳᱰ ᱨᱮᱭᱟᱜ ᱤᱧ ᱪᱤᱛᱨᱚᱧ ᱫᱚᱦᱚ ᱟᱵᱚᱣᱟ, ᱛᱟᱺᱜᱤ ᱛᱟᱦᱮᱱ ᱛᱟᱵᱚᱱ ᱯᱮ᱾ রেফারি মহাশয় মাঠের মধ্যে নেমে পড়েছেন। প্রথম রাউন্ডের প্রথম খেলা যোগ্যনগর ভার্সেস ইউপিএস। ᱞᱟᱞ ᱡᱟᱹᱨᱥᱤ ᱡᱳᱜᱽᱜᱚᱱᱚᱜᱚᱨ᱾ ᱟᱨ ᱢᱤᱫ ᱜᱷᱟᱹᱲᱤ ᱯᱚᱨ ᱜᱮ ᱮᱱᱮᱡ ᱟᱨᱟᱢᱵᱷᱚᱜᱼᱟ᱾ ᱟᱨ ᱠᱳᱪᱤᱝᱚᱜ ᱠᱟᱱᱟ ᱠᱚᱲᱟ ᱠᱚ, ᱛᱟᱺᱜᱤ ᱨᱮ ᱛᱟᱦᱮᱱ ᱛᱟᱵᱚᱱ ᱯᱮ᱾ ᱛᱚ ᱟᱹᱰᱤ ᱥᱤᱛᱩᱝ ᱟᱹᱭᱠᱟᱹᱜ ᱠᱟᱱᱟ, ᱚᱱᱟ ᱥᱤᱛᱩᱝ ᱛᱟᱞᱟ ᱨᱮᱜᱮ ᱠᱚ ᱮᱱᱮᱡ ᱞᱟᱹᱜᱤᱫ᱾ ᱫᱚᱨᱥᱚᱠ ᱠᱚᱦᱚᱸ ᱫᱟᱨᱮ ᱵᱩᱴᱟᱹ ᱠᱚᱨᱮ ᱠᱚ ᱫᱩᱲᱩᱵ ᱵᱟᱲᱟᱣ ᱠᱟᱱᱟ᱾ ᱚᱸᱰᱮ ᱠᱚᱢᱤᱴᱤ ᱠᱚᱲᱟ ᱠᱚ ᱫᱚᱠᱟᱱ ᱠᱟᱫᱟ, ᱦᱟᱺᱰᱤ ᱫᱚᱠᱟᱱ᱾ ᱚᱱᱠᱟᱛᱮ ᱧᱮᱞ ᱧᱟᱢᱮᱫ ᱜᱮᱭᱟ ᱯᱮ᱾ ᱟᱨ ᱢᱤᱫ ᱜᱷᱟᱹᱲᱤ ᱠᱷᱟᱡ ᱜᱮ ᱟᱨᱟᱢᱵᱷᱚᱜᱼᱟ ᱮᱱᱮᱡ, ᱮᱱᱮᱡ ᱟᱨᱟᱢᱵᱷᱚᱜ ᱞᱟᱹᱜᱤᱫ᱾ ᱩᱱᱠᱩ ᱥᱚᱵᱩᱡ ᱠᱚ ᱫᱚᱠᱚ ᱦᱩᱭᱩᱜ ᱠᱟᱱᱟ UPS᱾ Centre ᱦᱩᱭᱱᱟ, ᱮᱱᱮᱡ ᱪᱟᱹᱞᱩ ᱠᱮᱫᱟ ᱠᱚ᱾ ᱪᱟᱞᱟᱣᱱᱟ ᱵᱚᱞ᱾ ᱯᱨᱚᱪᱚᱱᱰᱚ ᱜᱚᱨᱚᱢ, ᱯᱨᱚᱪᱚᱱᱰᱚ ᱜᱩᱢᱥᱟᱹᱱᱤ ᱟᱹᱭᱠᱟᱹᱜ ᱠᱟᱱᱟ᱾ ᱡᱮ ᱠᱳᱱᱳ ᱴᱟᱭᱤᱢᱮ ᱫᱟᱜ ᱫᱟᱲᱮᱭᱟᱜᱼᱟ᱾ ᱱᱤᱛᱚᱝ ᱵᱟᱡᱟᱜ ᱠᱟᱱᱟ ᱢᱚᱴᱟᱢᱩᱴᱤ 12ᱴᱟ᱾ ᱟᱹᱰᱤ ᱟᱹᱰᱤ ᱩᱫᱽᱜᱟᱹᱨ ᱵᱩᱡᱷᱟᱹᱜ ᱠᱟᱱᱟ᱾ ᱩᱱᱠᱩ ᱠᱚ ᱧᱮᱧᱮᱞ ᱦᱚᱲ ᱜᱮ ᱟᱹᱰᱤ ᱩᱫᱽᱜᱟᱹᱨ ᱟᱹᱭᱠᱟᱹᱜ ᱠᱟᱱᱟ, ᱛᱟᱦᱞᱮ ᱩᱱᱠᱩᱣᱟᱜ ᱫᱚ ᱪᱮᱫ ᱪᱤᱠᱟᱹᱜᱼᱟ? ᱵᱚᱞ ᱮᱱᱮᱡ ᱧᱮᱞ ᱨᱮᱭᱟᱝ ᱡᱷᱳᱸᱠ ᱜᱮ ᱟᱞᱟᱫᱟ, ᱟᱹᱰᱤ ᱨᱟᱹᱥᱠᱟᱹ ᱵᱩᱡᱷᱟᱹᱜᱼᱟ᱾ খুব আনন্দ লাগে বল খেলা দেখতে। আর খুব সুন্দর খেলা হচ্ছে। বল চলে গেল UPS এর দিকে, বল উপরে মারলো, ᱟᱨ ᱪᱟᱞᱟᱣᱱᱟ ᱵᱚᱞ ᱡᱳᱜᱽᱜᱚᱱᱚᱜᱚᱨ ᱥᱮᱫ᱾ ᱵᱚᱞ ᱪᱟᱞᱟᱜ ᱠᱟᱱᱟ, ᱟᱨ ᱵᱚᱞ ᱪᱟᱞᱟᱣᱱᱟ, ᱟᱣᱩᱴ ᱱᱟ ᱵᱚᱞ᱾ ᱫᱮᱠᱷᱤ ᱪᱮᱫ ᱪᱤᱠᱟᱹᱜ ᱠᱟᱱᱟ᱾ ᱛᱷᱨᱳ ᱠᱮᱫᱟ ᱠᱚ, ᱛᱷᱨᱳ᱾ ᱵᱚᱞ ᱰᱤᱯᱷᱮᱱᱥ ᱮ ᱛᱷᱤᱭᱟᱹ ᱠᱮᱫᱟ, ᱪᱚᱴ ᱛᱮ ᱨᱟᱠᱟᱵ ᱱᱟ, ᱵᱚᱞ ᱦᱤᱡᱩᱜ ᱠᱟᱱᱟ ᱱᱚᱛᱮ UPS ᱥᱮᱫ᱾ ᱵᱚᱞ ᱦᱤᱡᱩᱜ ᱠᱟᱱᱟ ᱞᱮᱯᱷᱴ ᱥᱟᱭᱤᱰ ᱥᱮᱫ ᱛᱮ, ᱦᱮᱡ ᱱᱟ UPS ᱥᱮᱫ᱾ ᱩᱱᱤ ᱥᱩᱠᱩᱢᱟᱨ ᱮ ᱛᱷᱤᱭᱟᱹ ᱠᱮᱫᱟ ᱚᱱᱛᱮ ᱠᱷᱚᱡ᱾ ᱵᱚᱞ ᱪᱟᱞᱟᱣᱱᱟ ᱢᱟᱛᱟᱞ ᱥᱮᱫ, ᱟᱣᱩᱴ ᱱᱟ ᱵᱚᱞ᱾ ᱫᱮᱠᱷᱟ ᱡᱟᱠ ᱪᱮᱫ ᱪᱤᱠᱟᱹᱜ ᱠᱟᱱᱟ, ᱠᱚᱨᱱᱟᱨ ᱠᱟᱱᱟ ᱥᱮ ᱪᱮᱫ ᱠᱟᱱᱟ, ᱠᱚᱨᱱᱟᱨ᱾ ᱳ ᱥᱚᱨᱤ, ᱚᱱᱟ ᱵᱚᱞ ᱫᱚ UPS ᱵᱤᱨᱳᱫᱷᱤ ᱦᱩᱭᱱᱟ᱾ 71 ᱮ ᱛᱷᱤᱭᱟᱹ ᱠᱮᱫᱟ᱾ ᱵᱚᱞ ᱪᱟᱞᱟᱣᱱᱟ ᱦᱟᱹᱱᱤ, ᱚᱠᱚᱭ ᱠᱟᱱᱟᱭ ᱩᱱᱤ ᱫᱚ? ᱵᱚᱞ ᱪᱟᱞᱟᱣᱱᱟ ᱟᱵᱟᱨ UPS ᱥᱮᱫ᱾ ᱵᱚᱞ ᱜᱳᱞᱠᱤᱯᱟᱨ ᱮ ᱦᱟᱭ ᱠᱮᱫᱟ, ᱪᱚᱴ ᱛᱮ ᱦᱟᱭ ᱠᱮᱫᱟ UPS ᱨᱮᱱ᱾ ᱵᱚᱞ ᱟᱣᱩᱴ ᱱᱟ, ᱟᱣᱩᱴ ᱠᱟᱛᱮ ᱟᱵᱟᱨ ᱦᱮᱡ ᱱᱟ UPS ᱥᱮᱫ, ᱵᱚᱞ ᱦᱤᱡᱩᱜ ᱠᱟᱱᱟ᱾ ᱟᱹᱰᱤ ᱢᱚᱡᱽ ᱵᱩᱡᱷᱟᱹᱜ ᱠᱟᱱᱟ ᱮᱱᱮᱡ᱾ ᱜᱳᱞᱠᱤᱯᱟᱨ ᱮ ᱥᱟᱵ ᱠᱮᱫᱟ᱾ Corner, corner. ᱵᱚᱞ ᱪᱮᱫ ᱪᱤᱠᱟᱹᱭᱮᱱᱟ? ᱫᱮᱠᱷᱟ ᱡᱟᱠ᱾ ᱟᱣᱩᱴ ᱱᱟ, ᱟᱣᱩᱴ᱾ ᱡᱳᱜᱽᱜᱚᱱᱚᱜᱚᱨᱟᱜ ᱠᱚᱨᱱᱟᱨ ᱠᱚ ᱛᱷᱤᱭᱟᱹᱭᱮᱫ ᱠᱟᱱᱟ ᱡᱳᱜᱽᱜᱚᱱᱚᱜᱚᱨ ᱨᱮᱱ᱾ ᱵᱚᱞᱮ ᱛᱷᱤᱭᱟᱹ ᱠᱮᱫᱟ, ᱥᱚᱴ ᱠᱮᱫᱟᱭ, ᱥᱮᱵᱷ ᱠᱮᱫᱟᱭ ᱜᱳᱞᱤ᱾ ᱟᱨᱮ ᱵᱚᱞ ᱜᱷᱩᱨᱩ ᱜᱷᱩᱨᱩᱜ ᱠᱟᱱᱟ, ᱜᱳᱞᱠᱤᱯᱟᱨ ᱛᱤ, ᱜᱳᱞᱠᱤᱯᱟᱨᱮ ᱦᱟᱭ ᱞᱟᱹᱜᱤᱫ, ᱵᱚᱞ ᱦᱟᱭ ᱠᱮᱫᱟᱭ, ᱵᱚᱞ ᱪᱟᱞᱟᱣᱱᱟ ᱥᱮᱱᱴᱟᱨ ᱮ ᱯᱟᱨᱚᱢ ᱠᱮᱫᱟ, ᱵᱚᱞ ᱧᱟᱢ ᱠᱮᱫᱟ ᱤᱭᱩᱯᱤᱮᱥ ᱨᱮᱱ, ᱦᱟᱹᱱᱤ ᱰᱤᱯᱷᱮᱱᱥ ᱴᱷᱮᱱ ᱮᱨᱮᱡ ᱦᱚᱪᱚᱭᱮᱱᱟ᱾ ᱟᱹᱰᱤ ᱢᱚᱡᱽ ᱠᱚ ᱮᱱᱮᱡ ᱠᱟᱱᱟ, ᱟᱹᱰᱤ ᱥᱩᱱᱫᱚᱨ ᱠᱷᱮᱞᱟ᱾ ᱪᱟᱞᱟᱣᱱᱟ ᱵᱚᱞ, ᱟᱣᱩᱴ, ᱵᱟᱝ ᱟᱣᱩᱴ ᱠᱟᱱᱟ ᱵᱚᱞ᱾ ᱵᱚᱞ ᱟᱵᱟᱨ ᱦᱤᱡᱩᱜ ᱠᱟᱱ, ᱵᱚᱞ ᱧᱟᱢ ᱠᱟᱫᱟᱭ ᱤᱭᱩᱯᱤᱮᱥ ᱨᱮᱱ, ᱵᱚᱞ ᱤᱫᱤᱭᱟᱜ ᱠᱟᱱᱟ, ᱵᱚᱞ ᱟᱣᱩᱴ ᱮᱱᱟ᱾ ᱮᱠᱷᱚᱱ ᱯᱚᱨᱡᱚᱱᱛᱚ ᱚᱠᱟ ᱥᱮᱫ ᱦᱚᱸ ᱵᱟᱝ ᱜᱳᱞ ᱟᱠᱟᱱᱟ᱾ ᱦᱟᱯ ᱴᱟᱭᱤᱢ ᱦᱩᱭ ᱠᱟᱱᱟ, ᱛᱚᱵᱩ ᱟᱹᱰᱤ ᱡᱚᱢᱡᱚᱢᱟᱴ ᱠᱷᱮᱞᱟ᱾ ᱵᱚᱞ ᱟᱵᱟᱨ ᱦᱮᱡ ᱮᱱᱟ, ᱦᱮᱰ ᱠᱤᱫ ᱵᱟᱭ ᱦᱮᱰ ᱡᱚᱥ ᱮᱫᱟ ᱤᱭᱩᱯᱤᱮᱥ, ᱛᱷᱤᱭᱟᱹ ᱠᱮᱫᱟᱭ ᱵᱚᱞ᱾ ᱡᱩᱠᱛᱤᱱᱚᱜᱚᱨ ᱨᱮᱱ ᱵᱚᱞ ᱟᱣᱩᱴ ᱮᱱᱟ ᱵᱚᱞ᱾ ᱛᱷᱨᱳᱭ ᱦᱩᱭᱩᱜ ᱠᱟᱱᱟ, ᱛᱷᱨᱳᱭ, ᱛᱷᱨᱳ ᱠᱮᱫᱟ, ᱛᱷᱨᱳ, ᱛᱷᱨᱳ, ᱯᱷᱟᱩᱞ ᱥᱮ ᱚᱯᱷᱥᱟᱭᱤᱰ, ᱚᱯᱷᱥᱟᱭᱤᱰ, ᱚ, ᱯᱷᱟᱩᱞ, ᱯᱷᱟᱩᱞ ᱦᱩᱭ ᱠᱟᱱᱟ᱾ ᱨᱮᱯᱷᱟᱨᱤ ᱢᱟᱯᱟᱭ ᱠᱟᱱᱟ, 10 ᱯᱷᱩᱴ᱾ ᱞᱚᱲᱤ ᱫᱚᱱᱮᱫ ᱠᱟᱱᱟ, ᱞᱚᱲᱤ ᱚᱸᱰᱮ ᱢᱮᱱᱟᱭᱟ, ᱞᱚᱲᱤ ᱫᱚᱱ ᱞᱟᱹᱜᱤᱫ ᱮ ᱛᱷᱟᱹᱭᱟᱹᱭᱮᱫ ᱠᱟᱱᱟ, ᱛᱷᱟᱹᱭᱟᱹ ᱠᱮᱫᱟ ᱠᱚ, ᱵᱚᱞ ᱪᱟᱞᱟᱣᱱᱟ ᱡᱳᱜᱚᱱᱚᱜᱚᱨ ᱥᱮᱫ, ᱵᱚᱞ ᱜᱷᱟᱴᱟᱢᱟᱨᱤ ᱪᱟᱞᱟᱜ ᱠᱟᱱᱟ, ᱦᱟᱱᱛᱮ ᱪᱟᱞᱟᱣᱱᱟ ᱞᱮᱯᱷᱴ ᱥᱟᱭᱤᱰ ᱥᱮᱫ, ᱟᱵᱟᱨ ᱤᱭᱩᱯᱤᱮᱥ ᱥᱮᱫ ᱵᱚᱞ ᱦᱤᱡᱩᱜ ᱠᱟᱱᱟ, ᱵᱚᱞ ᱪᱟᱞᱟᱜ ᱠᱟᱱᱟ, ᱵᱚᱞ ᱫᱷᱩᱲᱤ ᱠᱚ ᱰᱤᱜᱽᱰᱤᱜᱟᱹᱣ ᱪᱟᱵᱟ ᱠᱮᱫᱟ ᱠᱚ᱾ ᱟᱹᱰᱤ ᱠᱟᱡᱟᱠ ᱡᱚᱢᱠᱟᱣ ᱮᱱᱮᱡ᱾ ᱟᱵᱟᱨ ᱵᱚᱞ ᱦᱮᱡ ᱮᱱᱟ ᱡᱳᱜᱚᱱᱚᱜᱚᱨ ᱥᱮᱫ᱾ ᱫᱮᱠᱷᱟ ᱡᱟᱠ ᱵᱚᱞ ᱮ ᱟᱴᱠᱟᱣ ᱫᱟᱲᱮᱭᱟᱜᱼᱟ ᱥᱮ ᱵᱟᱝ᱾ ᱵᱚᱞ ᱟᱵᱟᱨ ᱨᱩᱣᱟᱹᱲ ᱠᱮᱫᱟᱭ ᱤᱭᱩᱯᱤᱮᱥ᱾ ᱦᱮᱡ ᱮᱱᱟ ᱡᱩᱠᱛᱤᱱᱚᱜᱚᱨ ᱨᱮᱱ, ᱤᱭᱩᱯᱤᱮᱥ ᱮ ᱧᱟᱢ ᱠᱮᱫᱟ᱾ ᱯᱷᱟᱩᱞ ᱦᱩᱭᱱᱟ᱾ সরি, এটা ফাউল নয়, এটা হাফ টাইম হলো। ᱥᱮᱱᱴᱟᱨ ᱞᱟᱹᱜᱤᱫ ᱠᱚ ᱫᱮᱠᱷᱟᱭ, ᱥᱮᱱᱴᱟᱨ ᱵᱚᱞ ᱦᱟᱯ ᱴᱟᱭᱤᱢ ᱦᱩᱭᱱᱟ᱾ রেফারি খুব ভালো খেলা পরিচালনা করছেন, সুন্দর। লাইন্সম্যানও দুজনাই ভালো পরিচালনা করছে, কমিটিরও খুব ভালোভাবে খেলা পরিচালনা করছে। চারিদিকে গাছ, খুব সুন্দর। বসার জায়গা, ছাওয়াতে। ᱱᱟᱹᱲᱩ ᱢᱚᱡᱽ ᱛᱮ ᱱᱤᱛᱚᱜ᱾ ᱪᱟᱯᱟᱫ ᱫᱚ ᱪᱟᱯᱟᱫ ᱜᱳᱞ ᱢᱟᱲᱟᱝ ᱚᱸᱰᱮ ᱠᱷᱚᱱ ᱢᱟ ᱚᱱᱟ ᱨᱮ ᱪᱟᱯᱟᱫ ᱠᱮᱫ ᱜᱮ᱾ ᱪᱟᱯᱟᱫ ᱫᱚ ᱪᱟᱯᱟᱫ ᱜᱳᱞ, ᱟᱨ ᱡᱷᱟᱹᱞᱤ ᱨᱮ ᱵᱚᱞᱚ ᱩᱛᱟᱹᱨ ᱮᱱᱟ᱾ ᱚᱠᱚᱭ? ᱨᱩᱢᱟᱹᱭ ᱰᱟᱸᱜᱟ᱾ ᱚᱱᱟ ᱨᱮᱯᱷᱟᱨᱤ ᱵᱷᱟᱜᱤ ᱜᱮᱛᱟᱭ ᱵᱟᱧᱪᱟᱣ ᱮᱱᱟ ᱚᱱᱟ ᱢᱟᱲᱟᱝ᱾ ᱪᱟᱯᱟᱫ ᱛᱮᱫᱚ ᱢᱟᱱᱮ ᱜᱳᱞ ᱫᱚ ᱢᱟ ᱵᱟᱹᱧ ᱧᱮᱞ ᱵᱟᱲᱟ ᱞᱮᱫᱟ᱾ ᱚᱸᱰᱮ ᱜᱤᱧ ᱧᱮᱞ ᱠᱮᱫᱟ ᱚᱱᱟ᱾ ᱦᱮᱸ, ᱯᱩᱨᱟᱹ ᱱᱮᱴ᱾ ᱦᱮᱸ, ᱯᱩᱨᱟᱹ ᱱᱮᱴ᱾ ᱵᱟᱨ ᱰᱟᱝ ᱨᱮᱦᱚᱸ ᱡᱮᱴᱮᱫ ᱦᱚᱸ ᱵᱟᱠᱚ ᱡᱮᱴᱮᱫ ᱠᱟᱜ ᱛᱚ᱾ ᱚᱠᱚᱭ ᱵᱟᱠᱚ ᱟᱨ ᱜᱳᱞ ᱮᱱᱟ᱾ ᱟᱨᱮ ᱵᱚᱞ ᱫᱚᱦᱚᱭ ᱢᱮ, ᱢᱟᱱᱮ ᱵᱚᱞ ᱫᱚᱦᱚᱭ ᱢᱮ᱾ ᱟᱵᱮᱱ ᱜᱮ, ᱟᱵᱮᱱ ᱜᱮ᱾ ᱤᱫᱤ ᱦᱚᱴᱚ ᱠᱟᱜ, ᱤᱫᱤ ᱦᱚᱴᱚ ᱠᱟᱜ᱾ ᱤᱫᱤ, ᱢᱮᱱᱟ, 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 ᱪᱚᱞᱚ᱾ ᱪᱚᱞᱚ, ᱢᱮᱱᱟ, ᱢᱮᱱᱟ᱾ ᱡᱟᱦᱟᱸᱭ ᱛᱟᱭᱱᱚᱢ ᱨᱮ ᱢᱮᱱᱟᱭ, ᱡᱟᱦᱟᱸᱭ ᱛᱟᱭᱱᱚᱢ ᱨᱮ ᱢᱮᱱᱟᱭ᱾ ᱧᱟᱢᱟᱢ, ᱧᱟᱢᱟᱢ᱾ ᱞᱟᱥᱴ ᱨᱮ ᱠᱟᱛᱷᱟᱭ ᱜᱤᱰᱤᱭᱟᱹᱣ ᱠᱟᱫᱟ, ᱵᱩᱡᱷᱟᱹᱣ ᱫᱟᱢ ᱛᱚ? ᱚᱸᱰᱮ ᱢᱟ ᱞᱚᱦᱚᱫ ᱟᱲᱟᱜ ᱜᱮ, ᱚᱸᱰᱮ᱾ ᱪᱚᱞᱚ, ᱢᱮᱱ, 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 ᱢᱮᱱ᱾ ᱴᱟᱭᱤᱢ ᱵᱟᱹᱱᱩᱜᱼᱟ, ᱵᱚᱞ ᱠᱮ ᱥᱟᱯᱷᱟ, ᱠᱩᱲᱩᱵ, ᱠᱩᱲᱩᱵ ᱥᱟᱯᱷᱟ ᱠᱚ᱾ ᱵᱚᱞ ᱪᱟᱞᱟᱜ ᱠᱟᱱᱟ ᱡᱳᱜᱽᱜᱚᱱᱚᱜᱚᱨ ᱥᱮᱫ᱾ ᱵᱚᱞ ᱢᱟᱛᱟᱞᱮ ᱥᱟᱵ ᱠᱮᱫᱟ᱾ ᱜᱳᱞᱠᱤᱯᱟᱨ᱾ সময় কিন্তু দুর্ধর্ষ প্লেয়ার। দেখা যাক কি হচ্ছে। বল আউটের দিকে যাচ্ছে, কর্নার। ᱠᱚᱨᱱᱟᱨ ᱦᱩᱭᱱᱟ᱾ ᱱᱤᱛᱚᱝ ᱮ ᱯᱷᱮᱰᱚᱜ ᱞᱟᱹᱜᱤᱫ ᱢᱤᱫ ᱥᱮᱭ ᱫᱩᱨᱫᱷᱚᱨᱥᱚ ᱯᱞᱮᱭᱟᱨ ᱮ ᱯᱷᱮᱰᱚᱜ ᱠᱟᱱᱟ, ᱠᱟᱡᱟᱠ ᱮᱱᱮᱡ ᱫᱟᱲᱮᱭᱟᱜᱼᱟ, ᱥᱚᱢᱚᱭ ᱫᱟᱹᱲ ᱤᱫᱤᱭᱮᱫ ᱠᱟᱱᱟ᱾ ᱠᱚᱨᱱᱟᱨ ᱠᱚ ᱛᱷᱤᱭᱟᱹ ᱞᱟᱹᱜᱤᱫ, ᱫᱮᱠᱷᱟ ᱡᱟᱠ ᱜᱳᱞ ᱦᱩᱭ ᱫᱟᱲᱮᱭᱟᱜᱼᱟ᱾ ᱵᱚᱞ ᱠᱚ ᱛᱷᱤᱭᱟᱹ ᱠᱮᱫᱟ, ᱠᱚᱨᱱᱟᱨ᱾ ᱜᱳᱞ᱾ JSS ᱜᱳᱞ, ᱜᱳᱞ᱾ ᱯᱷᱮᱰ ᱥᱚᱸᱜᱮ ᱥᱚᱸᱜᱮ ᱛᱮ ᱜᱳᱞ ᱠᱮᱫᱟ ᱥᱚᱢᱟᱭ᱾ ᱟᱹᱰᱤ ᱠᱟᱡᱟᱠ ᱮ ᱮᱱᱮᱡ ᱠᱟᱱᱟ, ᱦᱮᱰ ᱨᱮᱭᱟᱜ ᱠᱟᱭᱫᱟ ᱠᱟᱡᱟᱠ ᱦᱮᱱᱟᱜ ᱛᱟᱭᱟ᱾ ᱴᱟᱭᱤᱢ ᱦᱚᱸ ᱵᱟᱹᱱᱩᱜᱼᱟ ᱡᱟᱹᱥᱛᱤ, ᱢᱩᱪᱟᱹᱫᱚᱜ ᱞᱟᱹᱜᱤᱫ᱾ ᱵᱚᱞ ᱠᱚ ᱛᱷᱤᱭᱟᱹ, ᱵᱚᱞ ᱛᱷᱤᱭᱟᱹ ᱟᱣᱩᱴ ᱱᱟ᱾ ᱛᱷᱨᱳ ᱦᱩᱭᱩᱜ ᱞᱟᱹᱜᱤᱫ, ᱛᱷᱨᱳᱭᱮᱫ ᱠᱟᱱᱟᱭ, ᱱᱟᱱᱩᱭ ᱛᱷᱨᱳ ᱠᱮᱫᱟ᱾ ᱵᱚᱞ ᱪᱟᱞᱟᱣᱱᱟ ᱟᱵᱟᱨ ᱜᱳᱞᱠᱤᱯᱟᱨ ᱥᱮᱡ᱾ ᱪᱟᱯ ᱠᱚᱣᱟᱜ ᱠᱚᱣᱟ ᱠᱚ᱾ ᱵᱚᱞ ᱜᱷᱟᱴᱟᱢᱟᱨᱤ, ᱛᱷᱤᱭᱟᱹ ᱠᱮᱫᱟᱭ ᱞᱚᱲᱤ᱾ ᱵᱚᱞ ᱜᱳᱞᱠᱤᱯᱟᱨᱟᱜ ᱛᱤᱨᱮ ᱪᱟᱞᱟᱣᱱᱟ᱾ ᱫᱮᱠᱷᱟ ᱡᱟᱠ ᱠᱚ ᱥᱳᱫᱷ ᱫᱟᱲᱮᱭᱟᱜᱼᱟ ᱠᱚ ᱥᱮ ᱵᱟᱠᱚ ᱥᱳᱫᱷ ᱫᱟᱲᱮᱭᱟᱜᱼᱟ᱾ ᱟᱹᱰᱤ ᱠᱟᱡᱟᱠ ᱮᱱᱮᱡ ᱪᱟᱞᱟᱜ ᱠᱟᱱ ᱛᱟᱠᱚᱣᱟ᱾ ᱵᱚᱞ ᱪᱮᱫ ᱪᱤᱠᱟᱹᱭᱮᱱᱟ? ᱵᱚᱞ ᱪᱟᱞᱟᱣᱱᱟ ᱟᱵᱟᱨ ᱦᱟᱱᱛᱮ᱾ UPS defence ᱵᱚᱞᱮ ᱟᱹᱜᱩᱭᱮᱫ ᱠᱟᱱᱟ᱾ ᱪᱟᱞᱟᱣ ᱠᱟᱱᱟᱭ, ᱨᱮᱨᱮᱡ ᱮ ᱪᱟᱞᱟᱣ ᱠᱟᱱᱟ ᱡᱳᱜᱽᱜᱚᱱᱚᱜᱚᱨ ᱨᱮᱱ᱾ ᱵᱚᱞ ᱯᱟᱥ ᱠᱮᱫᱟᱭ, ᱪᱟᱞᱟᱣᱱᱟ ᱥᱮᱱᱴᱟᱨ ᱥᱮᱡ᱾ ᱫᱮᱠᱷᱟ ᱡᱟᱠ ᱵᱚᱞ ᱠᱚ ᱥᱳᱫᱷ ᱫᱟᱲᱮᱭᱟᱜᱼᱟ ᱥᱮ ᱜᱳᱞ ᱠᱚ ᱥᱳᱫᱷ ᱫᱟᱲᱮᱭᱟᱜᱼᱟ ᱥᱮ ᱵᱟᱝ᱾ ᱵᱚᱞ ᱪᱟᱞᱟᱜ ᱠᱟᱱᱟ ᱡᱳᱜᱽᱜᱚᱱᱚᱜᱚᱨ ᱥᱮᱫ, ᱵᱚᱞ ᱠᱚ ᱤᱫᱤᱭᱮᱫ ᱠᱟᱱᱟ᱾ ᱟᱵᱟᱨ ᱵᱚᱞ ᱨᱩᱣᱟᱹᱲᱮᱱᱟ UPS ᱥᱮᱡ᱾ ᱢᱟᱨᱟᱫᱳᱱᱟᱭ ᱫᱟᱹᱲ ᱤᱫᱤᱭᱮᱫ ᱠᱟᱱᱟ ᱵᱚᱞ᱾ ᱫᱮᱠᱷᱟᱭ ᱵᱚᱞ ᱪᱮᱫ ᱪᱤᱠᱟᱹᱜ ᱠᱟᱱᱟ ᱚᱸᱰᱮ᱾ ᱵᱚᱞ ᱵᱟᱝ ᱦᱩᱭ ᱞᱮᱱᱟ, ᱵᱚᱞ ᱟᱣᱩᱴ ᱱᱟ ᱥᱮ ᱪᱤᱠᱟᱹᱭᱮᱱᱟ ᱵᱟᱝ ᱵᱩᱡᱷᱟᱹᱜ ᱠᱟᱱᱟ᱾ ᱜᱳᱞᱠᱤᱯᱟᱨᱮ ᱥᱟᱵ ᱠᱟᱫᱟ, ᱜᱳᱞ ᱦᱟᱭ ᱠᱮᱫᱟᱭ ᱜᱳᱞᱠᱤᱯᱟᱨ᱾ ᱵᱚᱞ ᱥᱮᱱᱴᱟᱨ ᱨᱮ ᱛᱟᱵ ᱠᱮᱫᱟ, ᱧᱟᱢ ᱠᱟᱫᱟᱭ ᱡᱳᱜᱽᱜᱚᱱᱚᱜᱚᱨ ᱨᱮᱱ ᱠᱚᱲᱟ᱾ ᱵᱚᱞ ᱪᱟᱞᱟᱜ ᱠᱟᱱᱟ UPS ᱥᱮᱡ᱾ ᱟᱵᱟᱨ ᱵᱚᱞ ᱨᱮᱡ ᱦᱚᱪᱚ, ᱵᱚᱞᱮ ᱛᱷᱤᱭᱟᱹ ᱠᱮᱫᱟ᱾ ᱫᱚᱠᱷᱚᱞᱜᱚᱸᱡᱽ ᱨᱮ ᱡᱟᱦᱟᱸ 24ᱴᱤ ᱫᱚᱞ ᱨᱮᱭᱟᱝ ᱮᱱᱮᱡ ᱛᱟᱦᱮᱸ ᱠᱟᱱᱟ, ᱛᱮᱦᱮᱧ ᱫᱚ ᱯᱨᱚᱛᱷᱚᱢ ᱫᱤᱱ, ᱟᱨ ᱯᱨᱚᱛᱷᱚᱢ ᱫᱤᱱ ᱨᱮ ᱛᱮᱦᱮᱧ ᱫᱚ ᱯᱨᱚᱛᱷᱚᱢ ᱨᱟᱣᱩᱱᱰ ᱨᱮᱭᱟᱝ ᱢᱩᱪᱟᱹᱫ ᱮᱱᱮᱡ ᱦᱚᱸ ᱪᱟᱵᱟᱭᱮᱱᱟ᱾ ᱱᱤᱛᱚᱝ ᱫᱚ 12ᱴᱤ ᱴᱤᱢ ᱨᱮᱱᱟᱜ ᱡᱟᱦᱟᱸ ᱮᱱᱮᱡ ᱦᱩᱭᱮᱱ, ᱚᱱᱟ ᱡᱟᱦᱟᱸᱭ ᱠᱚ ᱨᱟᱠᱟᱵ ᱠᱟᱱ ᱩᱱᱠᱩᱣᱟᱜ ᱞᱚᱴᱟᱨᱤ ᱦᱩᱭᱩᱜ ᱠᱟᱱᱟ, ᱟᱨ ᱵᱟᱹᱠᱤ ᱮᱱᱮᱡ ᱫᱚ ᱜᱟᱯᱟ ᱦᱩᱭᱩᱜᱼᱟ᱾